ᱟᱠᱟᱥᱵᱟᱱᱤ ᱠᱳᱞᱠᱟᱛᱟ, 456.6 ᱢᱤᱴᱟᱨ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱞᱤᱦᱟᱹᱜ ᱞᱟᱜᱽᱲᱮ ᱥᱮᱨᱮᱧ ᱟᱛᱮᱫ᱾ ᱥᱮᱨᱮᱧ ᱨᱮᱫᱚ ᱯᱚᱭᱨᱟᱱᱤ ᱥᱳᱢᱵᱟᱨᱤ ᱢᱩᱨᱢᱩ᱾ ᱤᱠᱟᱹᱱ ᱛᱟᱵᱚᱱ ᱯᱮ, ᱞᱤᱦᱟᱹᱜ ᱞᱟᱜᱽᱲᱮ ᱥᱮᱨᱮᱧ ᱫᱚ ᱵᱟᱝ, ᱟᱸᱡᱚᱢ ᱮᱫᱟ ᱯᱮ ᱦᱮᱲᱦᱮᱫ ᱥᱮᱨᱮᱧ᱾ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ ᱯᱮ ᱟᱸᱡᱚᱢ ᱠᱮᱫᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱥᱟᱝᱦᱟᱭ ᱥᱚᱦᱚᱡᱳᱜᱤᱛᱟ ᱥᱚᱝᱜᱚᱴᱷᱚᱱ, SCO, ᱨᱮᱱ ᱨᱟᱥᱴᱨᱚ ᱯᱨᱚᱫᱷᱟᱱ ᱠᱚᱣᱟᱜ ᱞᱟᱯᱷᱟᱝ ᱦᱮᱞᱢᱮᱞ ᱛᱟᱭᱚᱢ ᱛᱤᱭᱟᱱᱡᱤᱱ ᱛᱮᱦᱮᱧ ᱜᱷᱳᱥᱚᱱᱟ ᱯᱚᱛᱨᱚᱭ ᱥᱚᱫᱚᱨ ᱟᱠᱟᱫᱟ᱾ ᱥᱟᱱᱛᱨᱟᱥᱵᱟᱫ ᱵᱤᱨᱩᱫᱽ ᱨᱮ ᱥᱯᱚᱥᱴᱚ ᱟᱨ ᱡᱩᱢᱤᱫ ᱥᱮ ᱳᱭᱠᱚᱵᱚᱫᱽᱫᱷᱚ ᱵᱟᱨᱛᱮ ᱮᱢ ᱥᱟᱶ ᱥᱟᱶᱛᱮ ᱟᱧᱪᱚᱞᱤᱠ ᱜᱚᱯᱚᱲᱚ ᱟᱨ ᱩᱫᱵᱷᱟᱵᱚᱱ ᱠᱷᱮᱛᱨᱚ ᱨᱮ ᱵᱷᱟᱨᱚᱛᱟᱜ ᱠᱮᱨᱢᱮᱛᱮ ᱮᱱᱮᱢ ᱥᱮ ᱚᱵᱚᱫᱟᱱ ᱨᱮᱱᱟᱜ ᱠᱟᱛᱷᱟ ᱱᱚᱣᱟ ᱜᱷᱳᱥᱚᱱᱟ ᱯᱚᱛᱨᱚ ᱨᱮ ᱥᱤᱠᱟᱹᱨ ᱟᱠᱟᱱᱟ ᱢᱮᱱᱛᱮ ᱵᱟᱰᱟᱭ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱨᱟᱥᱤᱭᱟ ᱨᱮᱱ ᱫᱤᱥᱚᱢ ᱜᱚᱢᱠᱮ ᱵᱷᱞᱟᱫᱤᱢᱤᱨ ᱯᱩᱛᱤᱱ ᱛᱟᱹᱠᱤᱱ ᱛᱮᱦᱮᱧ ᱠᱟᱹᱣᱰᱤ ᱱᱤᱛᱤᱠ ᱮᱱᱮᱯᱮᱢ ᱟᱨ ᱥᱚᱠᱛᱤ ᱠᱷᱮᱛᱨᱚ ᱥᱟᱶᱛᱮ ᱟᱭᱢᱟ ᱵᱤᱥᱚᱭ ᱨᱮ ᱵᱟᱨ ᱯᱟᱦᱴᱟ ᱜᱚᱯᱚᱲᱚ ᱪᱮᱛᱟᱱ ᱨᱮᱠᱤᱱ ᱜᱟᱞᱢᱟᱨᱟᱣ ᱟᱠᱟᱱᱟ᱾ ᱵᱟᱱᱟᱨ ᱱᱮᱛᱟ ᱜᱮ ᱡᱚᱛᱚᱱ ᱠᱷᱮᱛᱨᱚ ᱨᱮ ᱜᱚᱯᱚᱲᱚ ᱟᱨᱦᱚᱸ ᱠᱮᱱᱮᱴᱮᱡ ᱨᱮ ᱠᱩᱥᱤ ᱥᱮ ᱥᱚᱱᱛᱳᱥ ᱠᱤᱱ ᱥᱚᱫᱚᱨ ᱟᱠᱟᱫᱟ᱾ ᱪᱤᱱ ᱨᱮᱭᱟᱜ ᱛᱤᱭᱟᱱᱡᱤᱱ ᱨᱮ SCO ᱟᱜ ᱞᱟᱯᱷᱟᱝ ᱦᱮᱞᱢᱮᱞ ᱯᱷᱟᱸᱠ ᱠᱚᱨᱮ ᱟᱵᱚᱨᱮᱱ ᱢᱟᱨᱟᱝ ᱢᱚᱱᱛᱨᱤ ᱫᱚ ᱩᱱᱤ ᱥᱟᱶᱛᱮᱭ ᱫᱩᱲᱩᱵ ᱧᱟᱯᱟᱢ ᱞᱮᱱᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱵᱟᱱ ᱚᱵᱚᱥᱛᱷᱟ ᱛᱩᱱᱩᱠᱷᱤᱭᱟᱹ ᱠᱟᱛᱮᱫ ᱧᱮᱧᱮᱞ ᱞᱟᱹᱜᱤᱫ ᱛᱮ ᱦᱚᱞᱟ ᱧᱤᱫᱟᱹ ᱜᱮ ᱡᱚᱢᱢᱩ ᱛᱮᱭ ᱥᱮᱱ ᱥᱮᱴᱮᱨ ᱟᱠᱟᱱᱟ᱾ ᱨᱟᱯᱟᱡᱽ ᱵᱟᱠᱷᱳᱞ ᱨᱮ ᱯᱚᱨᱤᱥᱛᱷᱤᱛᱤ ᱱᱤᱭᱟᱹ ᱢᱤᱫ ᱞᱟᱯᱷᱟᱝ ᱯᱚᱨᱡᱟᱭ ᱨᱮᱱᱟᱜ ᱫᱩᱯᱲᱩᱵ ᱠᱟᱛᱷᱟ ᱛᱩᱱᱩᱠᱷᱤᱭᱟᱹ ᱠᱟᱛᱮᱫ ᱮ ᱧᱮᱞᱟ ᱩᱫᱽᱫᱷᱟᱹᱨ ᱟᱨ ᱛᱨᱟᱱ ᱠᱟᱹᱢᱤ᱾ ᱩᱰᱟᱹᱱ ᱜᱟᱹᱰᱤ ᱛᱮ ᱵᱟᱱ ᱛᱮ ᱫᱷᱟᱢᱫᱟᱥᱮᱨ ᱮᱞᱟᱠᱟ ᱧᱮᱞ ᱨᱮᱱᱟᱜ ᱠᱟᱛᱷᱟ ᱛᱟᱭ᱾ ᱨᱚᱯᱚᱲᱟᱭ ᱠᱷᱚᱛᱤᱜᱨᱚᱥᱛᱚ ᱯᱚᱨᱤᱵᱟᱨ ᱟᱨ ᱯᱨᱚᱥᱟᱥᱚᱱᱤᱠ ᱚᱯᱷᱤᱥᱟᱨ ᱠᱚ ᱥᱟᱶᱛᱮ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱯᱮ ᱢᱟᱦᱟ ᱨᱮᱭᱟᱜ ᱠᱚᱨᱱᱟᱴᱚᱠ ᱟᱨ ᱛᱟᱢᱤᱞᱱᱟᱲᱩ ᱥᱟᱸᱜᱷᱟᱨ ᱛᱮᱦᱮᱧ ᱚᱰᱚᱠᱚᱜ ᱨᱮᱱᱟᱜ ᱠᱟᱛᱷᱟ ᱛᱟᱭ᱾ ᱢᱟᱭᱥᱩᱨᱩᱨ All India Institute of Speech and Hearing ᱟᱜ ᱦᱤᱨᱚᱠ ᱡᱚᱭᱚᱱᱛᱤ ᱵᱚᱨᱥᱚ ᱨᱮᱭᱟᱜ ᱥᱟᱯᱲᱟᱣ ᱟᱠᱷᱲᱟ ᱨᱮᱭ ᱥᱮᱞᱮᱫᱚᱜᱼᱟ᱾ ᱪᱮᱱᱱᱟᱭ ᱨᱮ ᱢᱤᱫᱴᱟᱝ ᱵᱮᱝᱠ ᱟᱜ 120 ᱛᱚᱢᱚ ᱵᱮᱨᱮᱫ ᱢᱟᱦᱟ ᱛᱮ ᱥᱟᱯᱲᱟᱣ ᱟᱠᱷᱲᱟ ᱨᱮ ᱜᱟᱯᱟᱱᱚᱜ ᱮ ᱥᱮᱞᱮᱫᱚᱜᱼᱟ᱾ ᱱᱚᱣᱟ ᱪᱷᱟᱰᱟ ᱦᱚᱸ ᱛᱟᱢᱤᱞᱱᱟᱲᱩ ᱠᱮᱱᱫᱨᱤᱭᱚ ᱵᱤᱥᱥᱚᱵᱤᱫᱽᱫᱟᱞᱚᱭᱟᱜ ᱫᱚᱥᱚᱢ ᱥᱚᱢᱟᱵᱚᱨᱛᱚᱱ ᱟᱠᱷᱲᱟ ᱨᱮᱦᱚᱸ ᱥᱮᱞᱮᱫᱚᱜ ᱨᱮᱱᱟᱜ ᱠᱟᱛᱷᱟ ᱛᱟᱭ᱾ ᱮᱴᱟᱜ ᱮᱴᱟᱜ ᱯᱚᱱᱚᱛ ᱠᱚᱨᱮ ᱵᱟᱝᱞᱟ ᱯᱟᱹᱨᱥᱤ ᱦᱚᱲ ᱠᱚ ᱪᱮᱛᱟᱱ ᱨᱮ ᱱᱟᱦᱟᱪᱟᱨ ᱨᱮᱱᱟᱜ ᱞᱟᱹᱞᱤᱥ ᱛᱮ ᱫᱷᱚᱨᱢᱚᱛᱚᱞᱟ ᱨᱮ ᱨᱮᱭᱟᱜ ᱢᱮᱭᱳ ᱨᱳᱰ ᱨᱮ ᱛᱨᱤᱱᱚᱢᱩᱞ ᱠᱚᱝᱜᱨᱮᱥ ᱟᱜ ᱫᱷᱚᱨᱱᱟ ᱢᱚᱧᱪᱚ ᱥᱮᱱᱟᱯᱷᱟᱹᱫ ᱠᱚ ᱛᱮᱦᱮᱧ ᱠᱚ ᱠᱷᱩᱞᱟᱹᱣ ᱠᱮᱫᱟ᱾ ᱢᱚᱭᱫᱟᱱ ᱨᱮᱱᱟᱜ ᱯᱚᱨᱤᱵᱮᱥ ᱨᱩᱠᱷᱤᱭᱟᱹ ᱨᱮ ᱟᱭᱤᱱ ᱢᱟᱱᱟᱣ ᱠᱟᱛᱮ ᱜᱮ ᱚᱵᱚᱥᱛᱷᱟᱱ ᱢᱚᱧᱪᱚ ᱥᱚᱨᱟᱣ ᱦᱩᱭ ᱟᱠᱟᱱᱟ ᱢᱮᱱᱛᱮ ᱥᱮᱱᱟᱯᱷᱟᱹᱫ ᱟᱜ ᱫᱟᱹᱵᱤ᱾ ᱱᱚᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱚᱵᱚᱥᱛᱷᱟᱱ ᱢᱚᱧᱪᱚ ᱠᱷᱩᱞᱟᱹᱣ ᱨᱮᱱᱟᱜ ᱠᱷᱚᱵᱚᱨ ᱧᱟᱢ ᱠᱟᱛᱮ ᱜᱮ ᱚᱸᱰᱮᱭ ᱥᱮᱱᱟ᱾ ᱠᱷᱚᱵᱚᱨᱤᱭᱟᱹ ᱴᱷᱮᱱᱮ ᱞᱟᱹᱞᱤᱥ ᱠᱟᱫᱟ, ᱨᱟᱡᱽᱟᱹᱨᱤ ᱵᱷᱟᱵᱽ ᱛᱮᱜᱮ ᱥᱮᱱᱟ ᱫᱟᱨᱟᱭ ᱛᱮ ᱱᱚᱣᱟ ᱢᱚᱧᱪᱚ ᱠᱷᱩᱞᱟᱹᱣ ᱦᱚᱪᱚ ᱦᱩᱭ ᱟᱠᱟᱱᱟ᱾ ᱱᱚᱣᱟ ᱵᱤᱨᱩᱫᱽ ᱨᱮ ᱜᱟᱯᱟ ᱡᱮᱞᱟ ᱡᱮᱞᱟ ᱨᱮ ᱵᱤᱨᱳᱫᱷᱤ ᱢᱤᱪᱷᱤᱞ ᱥᱟᱯᱲᱟᱣᱚᱜᱼᱟ ᱟᱨ ᱜᱟᱯᱟ ᱠᱷᱚᱱ ᱠᱳᱞᱠᱟᱛᱟ ᱯᱩᱨᱚᱥᱚᱵᱷᱟ ᱟᱣᱛᱟ ᱨᱟᱱᱤ ᱨᱟᱥᱢᱚᱱᱤ ᱮᱵᱷᱮᱱᱤᱭᱩ ᱨᱮ ᱱᱟᱣᱟᱱ ᱯᱨᱚᱛᱤᱵᱟᱫ ᱢᱚᱧᱪᱚ ᱨᱮ ᱫᱤᱱᱟᱹᱢ ᱱᱚᱣᱟ ᱠᱟᱹᱢᱤ ᱯᱚᱱᱛᱷᱟ ᱯᱟᱞᱟᱣᱚᱜᱼᱟ ᱢᱮᱱᱛᱮᱭ ᱥᱚᱫᱚᱨ ᱟᱠᱟᱫᱟ᱾ ᱯᱚᱱᱚᱛ ᱥᱚᱨᱠᱟᱨ ᱫᱚ ᱮᱴᱟᱜ ᱯᱚᱱᱚᱛ ᱠᱚᱨᱮ ᱵᱟᱝᱞᱟ ᱯᱟᱹᱨᱥᱤ ᱦᱚᱲ ᱠᱚ ᱪᱮᱛᱟᱱ ᱨᱮ ᱱᱟᱦᱟᱪᱟᱨ ᱨᱮᱱᱟᱜ ᱞᱟᱹᱞᱤᱥ ᱛᱮ ᱵᱤᱫᱷᱟᱱ ᱥᱚᱵᱷᱟ ᱨᱮ ᱱᱤᱱᱫᱟ ᱯᱨᱚᱥᱛᱟᱵ ᱮ ᱟᱹᱜᱩ ᱟᱠᱟᱫᱟ᱾ ᱛᱮᱦᱮᱧ ᱵᱤᱫᱷᱟᱱ ᱥᱚᱵᱷᱟ ᱨᱮ ᱠᱟᱨᱡᱚ ᱵᱤᱵᱚᱨᱚᱱᱤ ᱨᱮᱭᱟᱜ 169 ᱫᱷᱟᱨᱟ ᱞᱮᱠᱟᱨᱮ ᱱᱚᱣᱟ ᱯᱨᱚᱥᱛᱟᱵ ᱮ ᱨᱟᱠᱟᱵ ᱠᱮᱫᱟ ᱯᱚᱨᱤᱥᱚᱫᱤᱭᱚ ᱢᱚᱱᱛᱨᱤ ᱥᱳᱵᱷᱚᱱᱫᱮᱵ ᱪᱚᱴᱴᱳᱯᱟᱫᱷᱭᱟᱭ᱾ ᱜᱟᱯᱟ ᱟᱨ ᱢᱮᱭᱟᱝ 2 ᱜᱷᱚᱱᱴᱟ ᱠᱟᱛᱮ ᱢᱳᱴ 4 ᱜᱷᱚᱱᱴᱟ ᱚᱱᱟ ᱯᱨᱚᱥᱛᱟᱵ ᱪᱮᱛᱟᱱ ᱜᱟᱞᱢᱟᱨᱟᱣ ᱦᱩᱭᱩᱜᱼᱟ᱾ ᱢᱩᱪᱟᱹᱫ ᱫᱤᱱᱟᱜ ᱜᱟᱞᱢᱟᱨᱟᱣ ᱨᱮ ᱢᱩᱠᱷᱭᱚᱢᱚᱱᱛᱨᱤᱭ ᱥᱮᱞᱮᱫᱚᱜᱼᱟ᱾ ᱞᱟᱹᱭ ᱛᱚᱨᱟ ᱞᱮᱠ ᱠᱟᱱᱟ, ᱯᱚᱱᱚᱛ ᱵᱤᱫᱷᱟᱱ ᱥᱚᱵᱷᱟ ᱨᱮᱭᱟᱜ 3 ᱢᱟᱦᱟ ᱨᱮᱭᱟᱜ ᱵᱤᱥᱮᱥ ᱥᱚᱝᱠᱷᱤᱯᱛᱚ ᱚᱫᱷᱤᱵᱮᱥᱚᱱ ᱛᱮᱦᱮᱧ ᱠᱷᱚᱱ ᱮᱦᱚᱵ ᱟᱠᱟᱱᱟ᱾ ᱥᱠᱩᱞ ᱥᱟᱨᱵᱷᱤᱥ ᱠᱚᱢᱤᱥᱚᱱᱟᱜ ᱱᱟᱣᱟᱱ ᱵᱟᱦᱞᱤ ᱯᱚᱨᱤᱠᱠᱷᱟ ᱨᱮ ᱫᱩᱲᱩᱵ ᱨᱮᱱᱟᱜ ᱟᱵᱮᱫᱚᱱ ᱫᱚᱦᱚ ᱠᱟᱛᱮ ᱠᱳᱞᱠᱟᱛᱟ ᱦᱟᱭᱠᱳᱨᱴ ᱛᱮᱠᱚ ᱥᱮᱱ ᱟᱠᱟᱱᱟ ᱚᱡᱳᱜᱽᱜᱚ ᱞᱮᱠᱟᱛᱮᱠᱚ ᱴᱷᱟᱹᱣᱠᱟᱹ ᱟᱠᱟᱱ ᱢᱟᱪᱮᱛ ᱢᱟᱪᱮᱛᱟᱹᱱᱤ ᱠᱚᱣᱟᱜ ᱢᱤᱫ ᱦᱟᱹᱴᱤᱧ᱾ ᱵᱤᱪᱟᱹᱨᱤᱭᱟᱹ ᱥᱩᱜᱚᱛᱚ ᱵᱷᱚᱴᱴᱟᱪᱟᱨᱡᱚᱣᱟᱜ ᱵᱮᱧᱪ ᱨᱮ 300 ᱠᱷᱚᱱ ᱦᱚᱸ ᱵᱮᱥᱤ ᱡᱚᱱᱟ ᱚᱡᱳᱜᱽᱜᱚ ᱴᱷᱟᱹᱣᱠᱟᱹ ᱢᱟᱪᱮᱛ ᱢᱟᱪᱮᱛᱟᱹᱱᱤ ᱢᱟᱢᱞᱟ ᱨᱮᱭᱟᱜ ᱩᱥᱟᱹᱨᱟ ᱥᱩᱱᱟᱹᱱᱤ ᱨᱮᱱᱟᱜ ᱟᱵᱮᱫᱚᱱ ᱫᱚᱦᱚ ᱟᱠᱟᱱᱟ᱾ ᱜᱟᱯᱟ ᱢᱟᱢᱞᱟ ᱨᱮᱱᱟᱜ ᱥᱩᱱᱟᱹᱱᱤ ᱦᱩᱭ ᱫᱟᱲᱮᱭᱟᱜᱼᱟ᱾ ᱟᱯᱷᱜᱟᱱᱤᱥᱛᱟᱱ ᱨᱮᱭᱟᱜ ᱩᱛᱛᱚᱨ ᱯᱩᱨᱵᱚ ᱠᱩᱱᱟᱨ ᱯᱨᱚᱫᱮᱥ ᱨᱮ ᱦᱚᱞᱟ ᱧᱤᱫᱟᱹ ᱵᱷᱩᱝᱪᱟᱞ ᱛᱮ ᱚᱱᱛᱚᱛᱚ 800 ᱡᱚᱱᱟ ᱠᱚ ᱜᱚᱡ ᱟᱠᱟᱱᱟ ᱟᱨ 2500 ᱡᱚᱱᱟ ᱠᱚ ᱡᱚᱠᱷᱚᱢ ᱟᱠᱟᱱᱟ᱾ ᱥᱟᱥᱛᱷᱚ ᱢᱚᱱᱛᱨᱚᱠ ᱨᱮᱱ ᱢᱩᱠᱷᱤᱭᱟᱹ ᱥᱟᱨᱟᱯᱷᱟᱛ ᱡᱟᱢᱟᱱ ᱥᱚᱫᱚᱨ ᱟᱠᱟᱫᱟ, ᱩᱫᱽᱫᱷᱟᱹᱨ ᱠᱟᱹᱢᱤ ᱪᱟᱞᱟᱜ ᱠᱟᱱᱟ, ᱮᱞᱟᱠᱟ ᱨᱮ ᱛᱤᱠᱤᱪᱷᱟ ᱫᱚᱞ ᱠᱚ ᱥᱮᱴᱮᱨ ᱟᱠᱟᱱᱟ᱾ ᱱᱚᱫᱤᱭᱟ ᱨᱮᱭᱟᱜ ᱠᱨᱤᱥᱱᱚᱱᱚᱜᱚᱨ ᱠᱳᱛᱣᱟᱞᱤ ᱛᱷᱟᱱᱟ ᱮᱞᱟᱠᱟ ᱨᱮ ᱠᱚᱞᱮᱡᱽ ᱯᱟᱹᱴᱷᱩᱣᱟᱹ ᱤᱥᱤᱛᱟ ᱢᱚᱞᱞᱤᱠ ᱠᱷᱩᱱ ᱜᱷᱚᱴᱚᱱ ᱨᱮ ᱢᱩᱲᱩᱫ ᱵᱟᱵ ᱠᱟᱱᱮ ᱫᱮᱥ ᱨᱟᱡᱽ ᱥᱤᱝ ᱯᱩᱞᱤᱥ ᱩᱛᱛᱚᱨ ᱯᱨᱚᱫᱮᱥ ᱨᱮᱭᱟᱜ ᱱᱮᱯᱟᱞ ᱥᱤᱢᱟᱹ ᱱᱟᱠᱷᱟ ᱠᱷᱚᱱ ᱴᱨᱟᱱᱡᱤᱴ ᱨᱤᱢᱟᱱᱰ ᱨᱮ ᱠᱨᱤᱥᱱᱚᱱᱚᱜᱚᱨ ᱨᱮᱭᱟᱜ ᱠᱳᱛᱣᱟᱞᱤ ᱛᱷᱟᱱᱟ ᱛᱮᱠᱚ ᱟᱹᱜᱩ ᱟᱠᱟᱫᱮᱭᱟ᱾ ᱛᱮᱦᱮᱧ ᱜᱮ ᱟᱫᱟᱞᱚᱛ ᱨᱮ ᱨᱟᱠᱟᱵ ᱨᱮᱱᱟᱜ ᱠᱟᱛᱷᱟ ᱛᱟᱦᱮᱸ ᱠᱟᱱᱟ᱾ ᱩᱛᱱᱟᱹᱣ ᱟᱱᱟᱜ ᱠᱟᱹᱢᱤ ᱨᱮ ᱠᱷᱟᱹᱛᱤᱨ ᱛᱮ ᱫᱚᱠᱠᱷᱤᱱ ᱯᱩᱨᱵᱚ ᱨᱮᱞ ᱟᱫᱽᱨᱟ ᱰᱤᱵᱤᱥᱚᱱ ᱨᱮ ᱢᱤᱫ ᱦᱟᱯᱛᱟ ᱡᱩᱫᱟᱹ ᱡᱩᱫᱟᱹ ᱴᱨᱮᱱ ᱵᱟᱹᱛᱤᱞ ᱟᱨ ᱴᱨᱮᱱ ᱦᱮᱡ ᱥᱮᱱ ᱨᱮ ᱱᱤᱭᱚᱱᱛᱨᱚᱱ ᱠᱚᱨᱟᱣᱚᱜᱼᱟ ᱛᱮᱦᱮᱧ ᱠᱷᱚᱱ ᱫᱟᱨᱟᱠᱟᱱ ᱥᱤᱸᱜᱮ ᱢᱟᱦᱟ ᱫᱷᱟᱹᱵᱤᱡ ᱛᱮ᱾ ᱵᱤᱦᱟᱨ ᱨᱮᱭᱟᱜ ᱨᱟᱡᱽᱜᱤᱨ ᱨᱮ ᱟᱱᱛᱚᱨᱡᱟᱛᱤᱠ ᱠᱷᱮᱞᱳᱰ ᱥᱴᱮᱰᱤᱭᱟᱢ ᱨᱮ ᱵᱷᱟᱨᱚᱛ ᱠᱟᱡᱟᱠᱥᱛᱟᱱ ᱥᱟᱶᱛᱮ ᱧᱟᱯᱟᱢᱟ ᱥᱤᱸᱜᱟᱹᱲ 7 ᱴᱟᱲᱟᱝ 30 ᱴᱤᱲᱤᱡ ᱥᱮᱫ ᱛᱮ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱫᱷᱚᱱᱩ ᱦᱟᱸᱥᱫᱟᱣᱟᱜ ᱞᱤᱦᱟᱹᱜ ᱞᱟᱜᱽᱲᱮ ᱥᱮᱨᱮᱧ᱾ ᱨᱮᱸᱜᱮᱡ ᱡᱟᱞᱟᱛᱮ, ᱦᱚ ᱛᱮᱛᱟᱝ ᱡᱟᱞᱟᱛᱮ, ᱨᱮᱸᱜᱮᱡ ᱡᱟᱞᱟᱛᱮ, ᱦᱚ ᱛᱮᱛᱟᱝ ᱡᱟᱞᱟᱛᱮ, ᱫᱤᱥᱚᱢ ᱫᱚᱵᱚᱱ ᱫᱟᱬᱟᱱ ᱠᱟᱱ, ᱫᱷᱟᱹᱨᱛᱤ ᱨᱮᱵᱚᱱ ᱴᱩᱰᱩᱝ ᱱᱟᱹᱪᱩᱨᱚᱜ᱾ ᱫᱤᱥᱚᱢ ᱫᱚᱵᱚᱱ ᱫᱟᱬᱟᱱ ᱠᱟᱱ, ᱫᱷᱟᱹᱨᱛᱤ ᱨᱮᱵᱚᱱ ᱴᱩᱰᱩᱝ ᱱᱟᱹᱪᱩᱨᱚᱜ᱾ ᱮᱨᱟ ᱦᱚᱯᱚᱱ ᱜᱤᱫᱟᱹᱨ ᱯᱤᱫᱟᱹᱨ ᱡᱚᱛᱚ ᱜᱮᱵᱚᱱ ᱫᱟᱬᱟᱱ, ᱮᱨᱟ ᱦᱚᱯᱚᱱ ᱜᱤᱫᱟᱹᱨ ᱯᱤᱫᱟᱹᱨ ᱡᱚᱛᱚ ᱜᱮᱵᱚᱱ ᱫᱟᱬᱟᱱ, ᱫᱤᱥᱚᱢ ᱫᱚᱵᱚᱱ ᱫᱟᱬᱟᱱ ᱠᱟᱱ, ᱫᱷᱟᱹᱨᱛᱤ ᱨᱮᱵᱚᱱ ᱴᱩᱰᱟᱹᱝ ᱱᱟᱹᱪᱩᱨᱚᱜ᱾ ᱫᱤᱥᱚᱢ ᱫᱚᱵᱚᱱ ᱫᱟᱬᱟᱱ ᱠᱟᱱ, ᱫᱷᱟᱹᱨᱛᱤ ᱨᱮᱵᱚᱱ ᱴᱩᱰᱟᱹᱝ ᱱᱟᱹᱪᱩᱨᱚᱜ᱾ ᱮᱨᱟ ᱦᱚᱯᱚᱱ ᱜᱤᱫᱟᱹᱨ ᱯᱤᱫᱟᱹᱨ ᱡᱚᱛᱚ ᱜᱮᱵᱚᱱ ᱫᱟᱬᱟᱱᱟ, ᱮᱨᱟ ᱦᱚᱯᱚᱱ ᱜᱤᱫᱟᱹᱨ ᱯᱤᱫᱟᱹᱨ ᱡᱚᱛᱚ ᱜᱮᱵᱚᱱ ᱫᱟᱬᱟᱱ, ᱫᱤᱥᱚᱢ ᱫᱚᱵᱚᱱ ᱫᱟᱬᱟᱱ ᱠᱟᱱ, ᱫᱷᱟᱹᱨᱛᱤ ᱨᱮᱵᱚᱱ ᱴᱩᱰᱟᱹᱝ ᱱᱟᱹᱪᱩᱨᱚᱜ᱾ ᱟᱸᱡᱚᱢ ᱠᱮᱫᱟ ᱯᱮ ᱫᱷᱚᱱᱩ ᱦᱟᱸᱥᱫᱟᱣᱟᱜ ᱞᱤᱦᱟᱹᱜ ᱞᱟᱜᱽᱲᱮ ᱥᱮᱨᱮᱧ᱾ ᱱᱤᱛᱚᱜ ᱫᱚ ᱟᱸᱡᱚᱢ ᱛᱟᱵᱚᱱ ᱯᱮ ᱢᱮᱫ ᱫᱟᱱ ᱵᱟᱵᱚᱫ ᱛᱮ ᱰᱚᱠᱴᱚᱨ ᱥᱚᱱᱛᱳᱥ ᱠᱩᱢᱟᱨ ᱥᱚᱨᱮᱱ ᱥᱟᱶ ᱜᱟᱞᱢᱟᱨᱟᱣ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱢᱮᱫ ᱫᱟᱱ ᱵᱟᱵᱚᱫ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱰᱟᱠᱛᱟᱨ ᱥᱚᱱᱛᱳᱥ ᱠᱩᱢᱟᱨ ᱥᱚᱨᱮᱱ ᱜᱚᱢᱠᱮ᱾ ᱰᱟᱠᱛᱟᱨ ᱵᱟᱹᱵᱩ, ᱢᱟ ᱟᱞᱮ ᱯᱟᱦᱴᱟ ᱠᱷᱚᱱ ᱡᱚᱦᱟᱨ᱾ ᱦᱮᱸ, ᱡᱚᱦᱟᱨ ᱜᱮ᱾ ᱮᱛᱚᱦᱚᱵ ᱨᱮᱜᱮ ᱞᱟᱹᱭ ᱛᱟᱵᱚᱱ ᱢᱮ, ᱱᱚᱣᱟ ᱢᱮᱫ ᱫᱟᱱ ᱞᱟᱹᱭ ᱛᱮᱫᱚ ᱪᱮᱫ ᱵᱚᱱ ᱵᱩᱡᱟ? ᱢᱮᱫ ᱫᱟᱱ ᱥᱮ ᱟᱭ ᱰᱳᱱᱮᱥᱚᱱ ᱡᱟᱦᱟᱸ ᱠᱚ ᱢᱮᱛᱟᱜ ᱠᱟᱱᱟ ᱤᱝᱨᱮᱡᱤ ᱛᱮ, ᱚᱱᱟ ᱛᱮᱫᱚ ᱵᱚᱱ ᱵᱩᱡᱟ ᱡᱟᱦᱟᱸᱭ ᱦᱚᱲ ᱵᱟᱭ ᱧᱮᱧᱮᱞ ᱠᱟᱱᱟ, ᱵᱤᱥᱮᱥ ᱠᱟᱨᱚᱱ ᱛᱮ ᱠᱟᱬᱟ ᱟᱠᱟᱱᱟᱭ᱾ ᱠᱤᱪᱷᱩ ᱠᱤᱪᱷᱩ ᱦᱚᱲᱟᱜ, ᱱᱩᱠᱩ ᱜᱚᱡ ᱦᱚᱲᱟᱜ ᱵᱤᱥᱮᱥ ᱚᱝᱥᱚ ᱚᱱᱟᱨᱮ ᱞᱟᱜᱟᱣ ᱞᱮᱠᱷᱟᱱ ᱩᱱᱤ ᱟᱨᱚᱭ ᱧᱮᱞ ᱧᱟᱢᱟ᱾ ᱟᱪᱪᱷᱟ᱾ ᱚᱱᱟ ᱦᱚᱛᱮᱡ ᱛᱮᱜᱮ ᱜᱚᱡ ᱦᱚᱲᱟᱜ ᱢᱮᱫ ᱠᱤᱪᱷᱩ ᱫᱚᱨᱠᱟᱨᱚᱜ ᱠᱟᱱᱟ᱾ ᱟᱫᱚ ᱚᱱᱟ ᱜᱚᱡ ᱦᱚᱲᱟᱜ ᱢᱮᱫ ᱫᱚ ᱵᱟᱢ ᱫᱟᱱ ᱞᱮᱠᱷᱟᱱ ᱚᱠᱟ ᱨᱮᱫᱚᱢ ᱧᱟᱢᱟ? ᱜᱚᱡ ᱦᱚᱲᱟᱜ ᱢᱮᱫ, ᱡᱟᱦᱟᱸᱭ ᱵᱟᱭ ᱧᱮᱧᱮᱞ ᱠᱟᱱᱟ, ᱠᱟᱬᱟ ᱦᱚᱲ ᱠᱟᱱᱟᱭ, ᱩᱱᱤᱭᱟᱜ ᱢᱮᱫ ᱨᱮ ᱞᱟᱜᱟᱣ ᱞᱮᱠᱷᱟᱱ ᱩᱱᱤ ᱧᱮᱞ ᱧᱟᱢ ᱫᱟᱲᱮᱭᱟᱜᱼᱟ᱾ ᱧᱮᱞ ᱧᱟᱢ ᱫᱟᱲᱮᱭᱟᱜᱼᱟᱭ᱾ ᱦᱚᱸᱜᱼᱚᱭ ᱡᱮ ᱱᱚᱣᱟ ᱢᱮᱰᱤᱠᱮᱞ ᱯᱨᱚᱥᱮᱥ ᱠᱟᱱᱟ, ᱯᱟᱱᱛᱷᱟ ᱠᱟᱱᱟ, ᱱᱚᱣᱟ ᱫᱚ ᱛᱤᱱᱟᱹᱜ ᱥᱟᱠᱥᱮᱥᱯᱷᱩᱞ ᱞᱟᱹᱭ ᱜᱟᱱᱚᱜᱼᱟ? ᱱᱚᱣᱟ ᱨᱮ ᱞᱟᱹᱭ ᱛᱮᱫᱚ ᱟᱹᱰᱤ ᱨᱚᱠᱚᱢ ᱠᱚᱱᱰᱤᱥᱚᱱ ᱢᱮᱱᱟᱜᱼᱟ ᱛᱚ᱾ ᱛᱤᱱᱟᱹᱜ ᱵᱚᱭᱮᱥ ᱨᱮᱱ ᱦᱚᱲᱮ ᱫᱟᱱ ᱮᱫᱟ, ᱩᱱᱤᱭᱟᱜ ᱨᱳᱜᱽ ᱵᱤᱜᱷᱤᱱ ᱠᱚ ᱪᱮᱫ ᱞᱮᱠᱟ ᱢᱮᱱᱟᱜ ᱛᱟᱭᱟ, ᱠᱚᱨᱱᱤᱭᱟ ᱨᱮᱱᱟᱜ ᱪᱮᱫ ᱞᱮᱠᱟ ᱠᱚᱱᱰᱤᱥᱚᱱ ᱢᱮᱱᱟᱜ ᱛᱟᱭᱟ, ᱠᱤᱝᱵᱟ ᱡᱟᱦᱟᱸᱭ ᱢᱮᱫ ᱠᱚ ᱵᱟᱹᱭᱥᱟᱹᱣᱟᱭ ᱠᱟᱱᱟ, ᱩᱱᱤᱭᱟᱜ ᱦᱚᱸ ᱚᱵᱚᱥᱛᱷᱟ ᱪᱮᱫ ᱞᱮᱠᱟ, ᱦᱚᱸᱜᱼᱚᱭ ᱱᱚᱝᱠᱟ ᱟᱹᱰᱤ ᱨᱚᱠᱚᱢ ᱯᱷᱮᱠᱴᱟᱨ ᱢᱮᱱᱟᱜᱼᱟ᱾ ᱛᱚᱵᱩ ᱧᱮᱞ ᱟᱠᱟᱱᱟ, 100 ᱴᱤ ᱨᱮ ᱡᱩᱫᱤ ᱢᱮᱫ ᱱᱚᱝᱠᱟ ᱞᱟᱜᱟᱣ ᱦᱩᱭᱩᱜᱼᱟ, ᱛᱟᱦᱚᱞᱮ 70-80 ᱴᱤ ᱫᱚ ᱥᱟᱠᱥᱮᱥᱚᱜᱼᱟ᱾ ᱛᱟᱦᱚᱞᱮ ᱱᱚᱰᱮ ᱢᱤᱫᱴᱟᱝ ᱠᱩᱠᱞᱤ ᱦᱤᱡᱩᱜᱼᱟ, ᱱᱚᱣᱟ ᱢᱮᱫ ᱫᱟᱱ ᱨᱮᱱᱟᱜ ᱞᱟᱹᱠᱛᱤ ᱫᱚ ᱛᱤᱱᱟᱹᱜ? ᱱᱚᱣᱟ ᱠᱟᱛᱷᱟ ᱞᱟᱹᱭ ᱦᱩᱭᱩᱜ ᱠᱷᱟᱱ ᱟᱨ ᱠᱟᱹᱴᱤᱡ ᱛᱟᱭᱚᱢ ᱥᱮᱱ ᱠᱷᱚᱱ ᱞᱟᱹᱭ ᱦᱩᱭᱩᱜᱼᱟ᱾ ᱦᱮᱸ, ᱢᱟ ᱞᱟᱹᱭ ᱢᱮ᱾ ᱡᱮᱢᱚᱱ ᱦᱩᱭᱩᱜ ᱠᱟᱱᱟ, ᱡᱟᱦᱟᱸᱭ ᱠᱚ ᱠᱟᱬᱟ ᱠᱟᱹᱬᱤ ᱜᱮᱭᱟ, ᱟᱹᱰᱤ ᱨᱚᱠᱚᱢ ᱠᱟᱨᱚᱱ ᱛᱮ ᱵᱟᱝᱠᱚ ᱧᱮᱧᱮᱞᱟ, ᱥᱮᱠᱚ ᱠᱟᱬᱟ ᱟᱠᱟᱱᱟ ᱥᱮ ᱠᱟᱹᱬᱤ ᱠᱟᱱᱟ ᱠᱚ᱾ ᱚᱱᱟ ᱫᱚ ᱜᱤᱫᱽᱨᱟᱹ ᱦᱚᱸ ᱦᱩᱭ ᱫᱟᱲᱮᱭᱟᱜᱼᱟ, ᱦᱟᱲᱟᱢ ᱦᱚᱲ ᱦᱚᱸ ᱦᱩᱭ ᱫᱟᱲᱮᱭᱟᱜᱼᱟ᱾ ᱟᱹᱰᱤ ᱨᱚᱠᱚᱢ ᱠᱟᱨᱚᱱ ᱛᱮ ᱱᱚᱣᱟ ᱫᱚ ᱦᱩᱭᱩᱜᱼᱟ, ᱠᱤᱱᱛᱩ ᱡᱚᱛᱚ ᱨᱚᱠᱚᱢ ᱠᱟᱨᱚᱱ ᱨᱮᱱᱟᱜ ᱪᱤᱠᱤᱛᱥᱟ ᱫᱚ ᱠᱤᱱᱛᱩ ᱦᱚᱸᱜᱼᱚᱭ ᱱᱚᱣᱟ ᱢᱮᱫ ᱫᱟᱱ ᱠᱟᱛᱮ ᱪᱤᱠᱤᱛᱥᱟ ᱫᱚ ᱵᱟᱝ ᱜᱟᱱᱚᱜᱼᱟ᱾ ᱱᱚᱣᱟ ᱵᱤᱥᱮᱥ ᱢᱤᱫᱴᱟᱝ ᱠᱚᱱᱰᱤᱥᱚᱱ ᱡᱟᱦᱟᱸ ᱠᱚ ᱢᱮᱛᱟᱜ ᱠᱟᱱᱟ ᱠᱚᱨᱱᱤᱭᱟᱞ ᱵᱞᱟᱭᱤᱱᱰᱱᱮᱥ, ᱥᱮ ᱠᱚᱨᱱᱤᱭᱟᱞ ᱵᱞᱟᱭᱤᱱᱰᱱᱮᱥ ᱫᱚ ᱟᱨᱚ ᱥᱚᱦᱚᱡ ᱵᱷᱟᱵᱽᱛᱮ ᱞᱟᱹᱭ ᱞᱮᱠᱷᱟᱱ, ᱟᱵᱚ ᱡᱟᱦᱟᱸᱭᱟᱜ ᱢᱮᱫ ᱥᱮᱱ ᱵᱚᱱ ᱡᱩᱫᱤ ᱵᱚᱱ ᱠᱚᱭᱚᱜᱟ, ᱥᱟᱢᱟᱝ ᱥᱮᱱ ᱡᱟᱦᱟᱸ ᱦᱮᱸᱫᱮ ᱚᱝᱥᱚ ᱴᱩᱠᱩ ᱵᱚᱱ ᱧᱮᱞ ᱧᱟᱢ, ᱚᱱᱟ ᱫᱚᱠᱚ ᱢᱮᱛᱟᱜ ᱠᱟᱱᱟ ᱠᱚᱨᱱᱤᱭᱟ᱾ ᱚᱱᱟ ᱡᱟᱦᱟᱸᱭᱟᱜ ᱵᱟᱹᱲᱤᱡ ᱟᱠᱟᱱᱟ, ᱩᱱᱤᱭᱟᱜ ᱚᱱᱮ ᱚᱱᱟ ᱵᱟᱹᱲᱤᱡᱟᱜ ᱡᱤᱱᱤᱥ ᱛᱮᱫ ᱡᱩᱫᱤ ᱯᱟᱞᱴᱟᱣ ᱠᱟᱛᱮ ᱩᱱᱤ ᱜᱚᱡ ᱦᱚᱲᱟᱜ ᱵᱷᱟᱜᱮ ᱦᱮᱸᱫᱮ ᱛᱮᱫ ᱵᱚᱱ ᱞᱟᱜᱟᱣᱟᱭᱟ, ᱛᱟᱦᱚᱞᱮ ᱩᱱᱤ ᱫᱚᱭ ᱧᱮᱞ ᱧᱟᱢᱟ᱾ ᱠᱮᱵᱚᱞ ᱢᱟᱛᱨᱚ ᱦᱚᱸᱜᱼᱚ ᱱᱚᱣᱟ ᱠᱚ ᱡᱟᱭᱜᱟ ᱨᱮᱜᱮ ᱟᱭ ᱰᱳᱱᱮᱥᱚᱱ ᱠᱟᱛᱮ ᱫᱚ ᱞᱟᱵᱷᱚᱵᱟᱱᱚᱜᱼᱟ ᱠᱚ ᱱᱩᱠᱩ ᱡᱟᱦᱟᱸᱭ ᱵᱟᱝ ᱠᱚ, ᱱᱚᱣᱟ ᱠᱟᱨᱚᱱ ᱛᱮᱠᱚ ᱵᱟᱝ ᱠᱚ ᱧᱮᱧᱮᱞ ᱠᱟᱱᱟ, ᱩᱱᱠᱩ ᱞᱟᱹᱜᱤᱫ᱾ ᱟᱪᱪᱷᱟ᱾ ᱮᱵᱚᱝ ᱱᱩᱠᱩᱣᱟᱜ ᱯᱟᱨᱥᱮᱱᱴᱮᱡᱽ ᱦᱚᱸ ᱠᱷᱩᱵ ᱫᱚ ᱵᱟᱝ ᱠᱚᱢᱟ᱾ ᱚᱱᱛᱚᱛᱚ ᱯᱨᱟᱭ 8-10 ᱞᱟᱠᱷ ᱢᱮᱱᱟᱜ ᱠᱚᱣᱟ ᱟᱵᱚ ᱵᱷᱟᱨᱚᱛ ᱫᱩᱱᱤᱭᱟᱹ ᱨᱮ᱾ ᱟᱪᱪᱷᱟ ᱰᱟᱠᱛᱟᱨ ᱵᱟᱹᱵᱩ, ᱢᱤᱫᱴᱟᱝ ᱠᱟᱛᱷᱟ ᱵᱟᱰᱟᱭ ᱵᱩᱡᱷᱟᱹᱣᱤᱧ ᱠᱟᱱᱟ᱾ ᱢᱤᱫᱴᱟᱝ ᱦᱚᱲ ᱜᱚᱡ ᱮᱱᱟᱭ, ᱜᱚᱡ ᱛᱟᱭᱱᱚᱢ ᱩᱱᱤ ᱦᱚᱲᱟᱜ ᱢᱮᱫ ᱛᱤᱱᱟᱹᱜ ᱜᱷᱚᱱᱴᱟ ᱥᱮ ᱛᱤᱱᱟᱹᱜ ᱫᱤᱱ ᱯᱚᱨ ᱫᱟᱱ ᱜᱟᱱᱚᱜᱼᱟ, ᱛᱤᱱᱟᱹᱜ ᱜᱷᱚᱱᱴᱟ ᱵᱷᱟᱜᱮ ᱛᱟᱦᱮᱱᱟ? ᱱᱤᱭᱚᱢ ᱨᱮᱫᱚ ᱠᱚ ᱞᱟᱹᱭ ᱠᱟᱫᱟ, ᱛᱤᱱᱟᱹᱜ ᱟᱹᱴᱩᱯᱟᱹᱴᱩ ᱠᱚ ᱚᱱᱟ ᱠᱚ ᱩᱴᱷᱟᱹᱣ ᱤᱫᱤᱭᱟ, ᱩᱱᱟᱹᱜ ᱜᱮ ᱵᱷᱟᱜᱮ᱾ ᱛᱚᱵᱩ ᱢᱤᱫᱴᱟᱝ ᱟᱯᱟᱨ ᱞᱤᱢᱤᱴ ᱡᱩᱫᱤᱢ ᱞᱟᱹᱭ ᱠᱷᱟᱱ, ᱚᱱᱛᱚᱛᱚ 4 ᱜᱷᱚᱱᱴᱟ ᱢᱚᱫᱽᱫᱷᱮ ᱤᱫᱤ ᱞᱮᱠᱷᱟᱱ ᱚᱱᱟ ᱢᱮᱫ ᱵᱷᱟᱜᱮ ᱛᱟᱦᱮᱱᱟ, ᱢᱟᱱᱮ ᱯᱚᱨᱮ ᱚᱱᱟ ᱢᱮᱫ ᱮᱴᱟᱜ ᱦᱚᱲ ᱴᱷᱮᱱ ᱞᱟᱜᱟᱣ ᱜᱟᱱᱚᱜᱼᱟ᱾ ᱚᱸᱰᱮ ᱤᱫᱤ ᱠᱟᱛᱮ ᱦᱚᱸ ᱛᱚ ᱦᱚᱭᱛᱚ ᱛᱟᱨᱯᱚᱨᱮᱨ ᱫᱤᱱ ᱠᱚ ᱞᱟᱜᱟᱣᱟ, ᱠᱤᱝᱵᱟ ᱛᱟᱨᱯᱚᱨᱮᱨ ᱫᱤᱱ ᱠᱚ ᱞᱟᱜᱟᱣᱟ᱾ ᱛᱚᱵᱮ ᱚᱱᱟ ᱯᱨᱤᱡᱟᱨᱵᱷᱮᱥᱚᱱ ᱴᱷᱤᱠ ᱢᱚᱛᱚ ᱠᱚ ᱵᱟᱧᱪᱟᱣ ᱠᱟᱛᱮ ᱠᱚ ᱫᱚᱦᱚ ᱠᱟᱜᱼᱟ, ᱚᱱᱟ ᱢᱚᱴᱟᱢᱩᱴᱤ ᱢᱤᱫ ᱦᱟᱯᱛᱟ᱾ ᱢᱤᱫ ᱦᱟᱯᱛᱟ ᱜᱟᱱ ᱫᱚ, ᱯᱚᱨᱮ ᱛᱮᱦᱚᱸ ᱞᱟᱜᱟᱣ ᱜᱟᱱᱚᱜᱼᱟ᱾ ᱟᱪᱪᱷᱟ᱾ ᱟᱨ ᱵᱤᱥᱮᱥ ᱵᱤᱥᱮᱥ ᱡᱩᱫᱤ ᱵᱮᱵᱚᱥᱛᱷᱟ ᱠᱚᱨᱟᱣ ᱜᱟᱱᱚᱜᱼᱟ, ᱚᱱᱟ ᱫᱚ 14 ᱫᱤᱱ ᱦᱟᱹᱨᱤᱡ ᱦᱚᱸ ᱵᱟᱹᱲᱛᱤ ᱜᱟᱱᱚᱜᱼᱟ᱾ ᱟᱪᱪᱷᱟ᱾ ᱢᱟᱱᱮ ᱛᱮᱦᱮᱧ ᱡᱩᱫᱤᱧ ᱛᱩᱞᱟᱹᱣ ᱠᱮᱫᱟ, ᱛᱟᱦᱚᱞᱮ 14 ᱫᱤᱱ ᱯᱚᱨᱮ ᱦᱚᱸ ᱟᱨ ᱢᱤᱫᱴᱟᱝ ᱠᱟᱫᱟ, ᱛᱤᱱᱟᱹᱜ ᱟᱹᱴᱩᱯᱟᱹᱴᱩ ᱠᱚ ᱚᱱᱟ ᱠᱚ ᱩᱴᱷᱟᱹᱣ ᱤᱫᱤᱭᱟ, ᱩᱱᱟᱹᱜ ᱜᱮ ᱵᱷᱟᱜᱮ᱾ ᱛᱚᱵᱩ ᱢᱤᱫᱴᱟᱝ ᱟᱯᱟᱨ ᱞᱤᱢᱤᱴ ᱡᱩᱫᱤᱢ ᱞᱟᱹᱭ ᱠᱷᱟᱱ, ᱚᱱᱛᱚᱛᱚ 4 ᱜᱷᱚᱱᱴᱟ ᱢᱚᱫᱽᱫᱷᱮ ᱤᱫᱤ ᱞᱮᱠᱷᱟᱱ ᱚᱱᱟ ᱢᱮᱫ ᱵᱷᱟᱜᱮ ᱛᱟᱦᱮᱱᱟ, ᱢᱟᱱᱮ ᱯᱚᱨᱮ ᱚᱱᱟ ᱢᱮᱫ ᱮᱴᱟᱜ ᱦᱚᱲ ᱴᱷᱮᱱ ᱞᱟᱜᱟᱣ ᱜᱟᱱᱚᱜᱼᱟ᱾ ᱚᱸᱰᱮ ᱤᱫᱤ ᱠᱟᱛᱮ ᱦᱚᱸ ᱛᱚ ᱦᱚᱭᱛᱚ ᱛᱟᱨᱯᱚᱨᱮᱨ ᱫᱤᱱ ᱠᱚ ᱞᱟᱜᱟᱣᱟ, ᱠᱤᱝᱵᱟ ᱛᱟᱨᱯᱚᱨᱮᱨ ᱫᱤᱱ ᱠᱚ ᱞᱟᱜᱟᱣᱟ᱾ ᱛᱚᱵᱮ ᱚᱱᱟ ᱯᱨᱤᱡᱟᱨᱵᱷᱮᱥᱚᱱ ᱴᱷᱤᱠ ᱢᱚᱛᱚ ᱠᱚ ᱵᱟᱧᱪᱟᱣ ᱠᱟᱛᱮ ᱠᱚ ᱫᱚᱦᱚ ᱠᱟᱜᱼᱟ, ᱚᱱᱟ ᱢᱚᱴᱟᱢᱩᱴᱤ ᱢᱤᱫ ᱦᱟᱯᱛᱟ᱾ ᱢᱤᱫ ᱦᱟᱯᱛᱟ ᱜᱟᱱ ᱫᱚ, ᱯᱚᱨᱮ ᱛᱮᱦᱚᱸ ᱞᱟᱜᱟᱣ ᱜᱟᱱᱚᱜᱼᱟ᱾ ᱟᱪᱪᱷᱟ᱾ ᱟᱨ ᱵᱤᱥᱮᱥ ᱵᱤᱥᱮᱥ ᱡᱩᱫᱤ ᱵᱮᱵᱚᱥᱛᱷᱟ ᱠᱚᱨᱟᱣ ᱜᱟᱱᱚᱜᱼᱟ, ᱚᱱᱟ ᱫᱚ 14 ᱫᱤᱱ ᱦᱟᱹᱨᱤᱡ ᱦᱚᱸ ᱵᱟᱹᱲᱛᱤ ᱜᱟᱱᱚᱜᱼᱟ᱾ ᱟᱪᱪᱷᱟ᱾ ᱢᱟᱱᱮ ᱛᱮᱦᱮᱧ ᱡᱩᱫᱤᱧ ᱛᱩᱞᱟᱹᱣ ᱠᱮᱫᱟ, ᱛᱟᱦᱚᱞᱮ 14 ᱫᱤᱱ ᱯᱚᱨᱮ ᱦᱚᱸ ᱟᱨ ᱢᱤᱫ ᱠᱟᱫᱟ, ᱛᱤᱱᱟᱹᱜ ᱟᱹᱴᱩᱯᱟᱹᱴᱩ ᱠᱚ ᱚᱱᱟ ᱠᱚ ᱩᱴᱷᱟᱹᱣ ᱤᱫᱤᱭᱟ, ᱩᱱᱟᱹᱜ ᱜᱮ ᱵᱷᱟᱜᱮ᱾ ᱛᱚᱵᱩ ᱢᱤᱫᱴᱟᱝ ᱟᱯᱟᱨ ᱞᱤᱢᱤᱴ ᱡᱩᱫᱤᱢ ᱞᱟᱹᱭ ᱠᱷᱟᱱ, ᱚᱱᱛᱚᱛᱚ 4 ᱜᱷᱚᱱᱴᱟ ᱢᱚᱫᱽᱫᱷᱮ ᱤᱫᱤ ᱞᱮᱠᱷᱟᱱ ᱚᱱᱟ ᱢᱮᱫ ᱵᱷᱟᱜᱮ ᱛᱟᱦᱮᱱᱟ, ᱢᱟᱱᱮ ᱯᱚᱨᱮ ᱚᱱᱟ ᱢᱮᱫ ᱮᱴᱟᱜ ᱦᱚᱲ ᱴᱷᱮᱱ ᱞᱟᱜᱟᱣ ᱜᱟᱱᱚᱜᱼᱟ᱾ ᱚᱸᱰᱮ ᱤᱫᱤ ᱠᱟᱛᱮ ᱦᱚᱸ ᱛᱚ ᱦᱚᱭᱛᱚ ᱛᱟᱨᱯᱚᱨᱮᱨ ᱫᱤᱱ ᱠᱚ ᱞᱟᱜᱟᱣᱟ, ᱠᱤᱝᱵᱟ ᱛᱟᱨᱯᱚᱨᱮᱨ ᱫᱤᱱ ᱠᱚ ᱞᱟᱜᱟᱣᱟ᱾ ᱛᱚᱵᱮ ᱚᱱᱟ ᱯᱨᱤᱡᱟᱨᱵᱷᱮᱥᱚᱱ ᱴᱷᱤᱠ ᱢᱚᱛᱚ ᱠᱚ ᱵᱟᱧᱪᱟᱣ ᱠᱟᱛᱮ ᱠᱚ ᱫᱚᱦᱚ ᱠᱟᱜᱼᱟ, ᱚᱱᱟ ᱢᱚᱴᱟᱢᱩᱴᱤ ᱢᱤᱫ ᱦᱟᱯᱛᱟ᱾ ᱢᱤᱫ ᱦᱟᱯᱛᱟ ᱜᱟᱱ ᱫᱚ, ᱯᱚᱨᱮ ᱛᱮᱦᱚᱸ ᱞᱟᱜᱟᱣ ᱜᱟᱱᱚᱜᱼᱟ᱾ ᱟᱪᱪᱷᱟ᱾ ᱟᱨ ᱵᱤᱥᱮᱥ ᱵᱤᱥᱮᱥ ᱡᱩᱫᱤ ᱵᱮᱵᱚᱥᱛᱷᱟ ᱠᱚᱨᱟᱣ ᱜᱟᱱᱚᱜᱼᱟ, ᱚᱱᱟ ᱫᱚ 14 ᱫᱤᱱ ᱦᱟᱹᱨᱤᱡ ᱦᱚᱸ ᱵᱟᱹᱲᱛᱤ ᱜᱟᱱᱚᱜᱼᱟ᱾ ᱟᱪᱪᱷᱟ᱾ ᱢᱟᱱᱮ ᱛᱮᱦᱮᱧ ᱡᱩᱫᱤᱧ ᱛᱩᱞᱟᱹᱣ ᱠᱮᱫᱟ, ᱛᱟᱦᱚᱞᱮ 14 ᱫᱤᱱ ᱯᱚᱨᱮ ᱦᱚᱸ ᱟᱨ ᱢᱤᱫ ᱡᱚᱱᱢᱚᱜᱚᱛᱚ, ᱢᱟᱱᱮ ᱡᱟᱱᱟᱢ ᱠᱷᱚᱱ ᱡᱟᱦᱟᱸᱭ ᱠᱚ ᱠᱟᱬᱟ ᱜᱮᱭᱟ ᱠᱚ, ᱩᱱᱠᱩᱣᱟᱜ ᱫᱚ ᱚᱱᱟ ᱠᱚᱨᱱᱤᱭᱟᱞ ᱫᱚ ᱵᱟᱹᱲᱤᱡ ᱜᱮ ᱦᱚᱛᱮᱡ ᱛᱮᱜᱮ ᱵᱟᱠᱚ ᱧᱮᱧᱮᱞ ᱠᱟᱱᱟ? ᱵᱟᱝ, ᱵᱟᱝ, ᱵᱟᱝ᱾ ᱚᱱᱠᱟ ᱫᱚ ᱵᱟᱝ? ᱵᱟᱝ, ᱡᱚᱱᱢᱚᱜᱚᱛᱚ ᱟᱹᱰᱤ ᱨᱚᱠᱚᱢᱟᱜ ᱢᱮᱱᱟᱜᱼᱟ᱾ ᱦᱮᱸ᱾ ᱚᱠᱚᱭᱟᱜ ᱢᱮᱫ ᱜᱮ ᱵᱟᱹᱱᱩᱜ ᱛᱟᱭᱟ, ᱚᱱᱠᱟ ᱦᱚᱸ ᱢᱮᱱᱟᱜᱼᱟ᱾ ᱢᱮᱫ ᱢᱮᱱᱟᱜ ᱛᱟᱭᱟ, ᱠᱤᱱᱛᱩ ᱮᱛᱚ ᱦᱩᱰᱤᱧ, ᱩᱱᱤᱭᱟᱜ ᱫᱚ ᱯᱷᱮᱰ ᱠᱷᱚᱱ ᱜᱮ ᱰᱮᱵᱷᱞᱚᱯᱢᱮᱱᱴ ᱜᱮ ᱵᱟᱝ ᱦᱩᱭ ᱠᱟᱱᱟ᱾ ᱤᱱᱟᱹ ᱢᱤᱫᱴᱟᱝ᱾ ᱡᱟᱱᱟᱢ ᱯᱚᱨᱮ ᱟᱨᱚ ᱠᱤᱪᱷᱩ ᱦᱚᱲ ᱠᱤᱪᱷᱩ ᱨᱳᱜᱽ ᱥᱟᱵ ᱠᱚᱣᱟ, ᱚᱱᱟᱛᱮ ᱚᱱᱟ ᱨᱮᱱᱟᱜ ᱦᱮᱸᱫᱮ ᱚᱝᱥᱚ ᱱᱚᱥᱴᱚᱜ ᱛᱟᱠᱚᱣᱟ᱾ ᱠᱤᱪᱷᱩ ᱢᱮᱱᱟᱜ ᱠᱚᱣᱟ ᱴᱷᱤᱠ ᱩᱱᱠᱩ ᱫᱚ ᱢᱟᱡᱷᱟᱢᱟᱡᱷᱤ ᱵᱚᱭᱮᱥ ᱨᱮ ᱪᱟᱞᱟᱣ ᱠᱟᱛᱮ ᱟᱡ ᱛᱮᱜᱮ ᱚᱱᱮ ᱚᱱᱟ ᱠᱚᱨᱱᱤᱭᱟ ᱮᱛᱚ ᱩᱭᱤᱠᱚᱜᱼᱟ ᱡᱮ ᱥᱟᱢᱟᱝ ᱥᱮᱱ ᱯᱷᱩᱞᱟᱹᱣ ᱠᱟᱛᱮ ᱛᱩᱫᱩᱜᱼᱟ᱾ ᱟᱫᱚ ᱚᱱᱟ ᱠᱟᱨᱚᱱ ᱛᱮᱦᱚᱸ ᱵᱟᱝ ᱠᱚ ᱧᱮᱞᱟ᱾ ᱚᱱᱟ ᱠᱚᱜᱮ ᱠᱚᱢ ᱵᱚᱭᱮᱥᱟᱜ ᱠᱚᱫᱚ ᱱᱚᱣᱟ ᱪᱳᱴ ᱟଘᱟᱛ ᱵᱮᱛᱤᱛᱚ ᱚᱱᱟ ᱠᱚᱜᱮ ᱡᱚᱱᱢᱚᱜᱚᱛᱚ ᱠᱷᱚᱱ ᱦᱟᱸᱰᱮ ᱠᱷᱚᱱ ᱦᱤᱡᱩᱜ ᱠᱟᱱᱟ᱾ ᱱᱚᱜᱼᱚᱭ ᱡᱮ ᱠᱚᱨᱱᱤᱭᱟᱞ ᱵᱞᱟᱭᱤᱱᱰᱱᱮᱥ ᱨᱮᱱᱟᱜ ᱠᱟᱛᱷᱟᱢ ᱞᱟᱹᱭ ᱠᱮᱫᱟ, ᱚᱱᱟ ᱫᱚ ᱪᱤᱞᱤᱭᱟᱜ ᱦᱩᱭᱩᱜᱼᱟ ᱟᱨ ᱠᱟᱨᱚᱱ ᱜᱮ ᱵᱟᱝ ᱪᱮᱫ ᱠᱟᱱᱟ? ᱱᱚᱣᱟ ᱫᱚ ᱡᱚᱛᱚ ᱠᱚᱣᱟᱜ ᱜᱮ ᱦᱩᱭ ᱫᱟᱲᱮᱭᱟᱜᱼᱟ᱾ ᱚᱱᱮ ᱢᱤᱫᱴᱟᱝ ᱫᱚᱵᱚᱱ ᱟᱞᱳᱪᱚᱱᱟ ᱠᱮᱫᱟ, ᱵᱟᱝ ᱡᱚᱱᱢᱚᱜᱚᱛᱚ᱾ ᱫᱤᱛᱤᱭᱚ ᱠᱚᱫᱚ ᱦᱩᱭᱩᱜ ᱠᱟᱱᱟ ᱪᱳᱴ ᱟଘᱟᱛ ᱢᱮᱱᱟᱜᱼᱟ᱾ ᱛᱟᱨᱯᱚᱨᱮ ᱦᱚᱸᱜᱼᱚᱭ ᱱᱮᱛᱟᱨ ᱵᱚᱨᱥᱟ ᱫᱤᱱ ᱛᱚ ᱞᱚᱥᱚᱫ ᱫᱟᱜ ᱠᱚᱨᱮ ᱠᱚ ᱛᱩᱯᱩᱱ ᱠᱟᱱᱟ ᱠᱚ, ᱪᱟᱥᱵᱟᱥ ᱨᱮ ᱞᱚᱥᱚᱫ ᱠᱚ ᱞᱟᱜᱟᱜ ᱠᱟᱱᱟ, ᱯᱷᱩᱴᱵᱚᱞ ᱠᱷᱮᱞ ᱛᱮ ᱞᱚᱥᱚᱫ ᱠᱚ ᱵᱚᱞᱚᱱ ᱠᱟᱱᱟ, ᱚᱱᱟ ᱦᱚᱛᱮᱡ ᱛᱮ ᱚᱱᱟ ᱢᱮᱫ ᱟᱨᱟᱜᱚᱜᱼᱟ, ᱨᱟᱜᱟᱭ ᱨᱟᱜᱟᱭᱚᱜᱼᱟ᱾ ᱚᱱᱟ ᱡᱩᱫᱤ ᱴᱷᱤᱠ ᱴᱟᱭᱤᱢ ᱛᱮ ᱵᱟᱢ ᱨᱟᱱᱟ, ᱛᱟᱦᱚᱞᱮ ᱚᱱᱟ ᱠᱷᱚᱱ ᱮᱢᱚᱱ ᱢᱤᱫᱴᱟᱝ ᱡᱤᱱᱤᱥ ᱛᱮᱭᱟᱨᱚᱜᱼᱟ, ᱤᱱᱯᱷᱮᱠᱥᱮᱱ ᱦᱩᱭ ᱫᱟᱲᱮᱭᱟᱜᱼᱟ᱾ ᱤᱱᱯᱷᱮᱠᱥᱮᱱ ᱠᱟᱛᱮ ᱠᱚᱨᱱᱤᱭᱟ ᱨᱮ ᱢᱤᱫᱴᱟᱝ ᱜᱷᱟ ᱦᱩᱭᱱᱟ᱾ ᱜᱷᱟ ᱦᱩᱭ ᱠᱟᱛᱮ ᱟᱫᱚ ᱚᱱᱟ ᱫᱚ ᱯᱩᱸᱰ ᱮᱱᱟ, ᱟᱫᱚ ᱵᱟᱭ ᱧᱮᱧᱮᱞᱟ᱾ ᱦᱚᱸᱜᱼᱚᱭ ᱱᱟ ᱱᱤᱭᱟᱹ ᱢᱤᱫᱴᱟᱝ᱾ ᱫᱤᱛᱤᱭᱚ ᱱᱚᱢᱵᱚᱨ, ᱚᱱᱮ ᱡᱟᱦᱟᱸᱭ ᱠᱚ ᱠᱮᱴᱨᱟᱠᱴ ᱚᱯᱟᱨᱮᱥᱚᱱ ᱦᱩᱭᱩᱜ ᱛᱟᱠᱚ, ᱡᱮᱦᱮᱛᱩ ᱪᱷᱩᱨᱤ ᱠᱟᱹᱧᱪᱤ ᱪᱟᱞᱟᱜ ᱠᱟᱱᱟ, ᱚᱱᱟ ᱵᱟᱭ ᱥᱚᱡᱽᱡᱚ ᱫᱟᱲᱮᱭᱟᱜᱼᱟ᱾ ᱠᱚᱨᱱᱤᱭᱟ ᱮᱛᱚ ᱰᱮᱞᱤᱠᱮᱴ ᱡᱤᱱᱤᱥ ᱠᱟᱱᱟ, ᱮᱛᱚ ᱞᱟᱡᱩᱠ ᱡᱤᱱᱤᱥ ᱠᱟᱱᱟ, ᱥᱮᱱᱥᱤᱴᱤᱵᱷ᱾ ᱥᱮᱱᱥᱤᱴᱤᱵᱷ, ᱚᱱᱟ ᱫᱚ ᱵᱮᱥᱤ ᱟଘᱟᱛ ᱠᱚ ᱫᱚ ᱵᱟᱭ ᱥᱟᱦᱟᱣᱟ᱾ ᱟᱫᱚ ᱩᱱᱤᱭᱟᱜ ᱡᱮᱦᱮᱛᱩ ᱠᱮᱴᱨᱟᱠᱴ ᱚᱯᱟᱨᱮᱥᱚᱱ ᱦᱩᱭ ᱠᱟᱱᱟ, ᱟᱫᱚ ᱚᱱᱟ ᱫᱚ ᱟᱜᱷᱟᱛ ᱩᱱᱤ ᱚᱱᱟ ᱠᱚᱨᱱᱤᱭᱟ ᱟᱡ ᱵᱟᱭ ᱥᱟᱦᱟᱣ ᱫᱟᱲᱮ ᱠᱟᱫ ᱛᱮ ᱩᱱᱤ ᱱᱤᱡᱮ ᱜᱮ ᱟᱫᱚᱭ ᱵᱟᱹᱭ ᱵᱟᱹᱭ ᱛᱮ ᱯᱩᱸᱰᱚᱜᱼᱟ᱾ ᱦᱚᱸᱜᱼᱚᱭ ᱱᱚᱣᱟ ᱠᱚ ᱠᱟᱨᱚᱱ ᱠᱟᱱᱟ ᱟᱨᱠᱤ᱾ ᱰᱟᱠᱛᱟᱨ ᱥᱚᱨᱮᱱ, ᱱᱤᱛᱚᱜ ᱫᱚ ᱞᱟᱹᱭ ᱛᱟᱵᱚᱱ ᱢᱮ, ᱦᱚᱸᱜᱼᱚᱭ ᱠᱚᱨᱱᱤᱭᱟᱞ ᱵᱞᱟᱭᱤᱱᱰᱱᱮᱥ ᱥᱟᱶ ᱟᱭ ᱰᱳᱱᱮᱥᱚᱱ ᱥᱮ ᱢᱮᱫ ᱫᱟᱱ ᱨᱮᱱᱟᱜ ᱥᱟᱹᱜᱟᱹᱭ ᱫᱚ ᱪᱮᱫ ᱠᱟᱱᱟ, ᱥᱚᱢᱯᱚᱨᱠᱚ ᱫᱚ ᱪᱮᱫ ᱠᱟᱱᱟ? ᱠᱚᱨᱱᱤᱭᱟᱞ ᱵᱞᱟᱭᱤᱱᱰᱱᱮᱥ ᱫᱚ ᱡᱟᱦᱟᱸ ᱦᱩᱭ ᱠᱟᱱᱟ, ᱚᱱᱟ ᱫᱚ ᱡᱟᱦᱟᱸ ᱨᱟᱱ ᱢᱩᱨᱜᱟᱹᱱ ᱜᱮ ᱟᱫᱚ ᱵᱟᱹᱱᱩᱜᱼᱟ᱾ ᱡᱮ ᱱᱚᱣᱟ ᱨᱟᱱᱤᱧ ᱞᱟᱜᱟᱣ ᱞᱮᱠᱷᱟᱱ, ᱦᱟᱱᱟ ᱨᱟᱱᱤᱧ ᱞᱟᱜᱟᱣ ᱞᱮᱠᱷᱟᱱ, ᱚᱠᱟ ᱛᱮᱦᱚᱸ ᱵᱟᱭ ᱵᱮᱥᱚᱜᱼᱟ᱾ ᱚᱸᱰᱮ ᱫᱚ ᱢᱤᱫᱴᱟᱝ ᱜᱮ ᱨᱟᱱ, ᱚᱱᱟ ᱫᱚ ᱦᱩᱭᱩᱜ ᱠᱟᱱᱟ ᱢᱤᱫᱴᱟᱝ ᱵᱷᱟᱜᱮ ᱠᱚᱨᱱᱤᱭᱟ ᱟᱹᱜᱩ ᱠᱟᱛᱮ ᱚᱸᱰᱮ ᱵᱚᱫᱞᱟᱣ ᱦᱩᱭᱩᱜᱼᱟ, ᱞᱟᱜᱟᱣ ᱦᱩᱭᱩᱜᱼᱟ᱾ ᱟᱫᱚ ᱟᱢ ᱡᱩᱫᱤ ᱵᱷᱟᱜᱮ ᱠᱚᱨᱱᱤᱭᱟ ᱫᱚ ᱚᱠᱟᱨᱮᱢ ᱧᱟᱢᱟ? ᱛᱟᱦᱚᱞᱮ ᱟᱫᱚ ᱦᱟᱱᱮ ᱱᱟ, ᱡᱩᱫᱤ ᱚᱱᱟ ᱟᱭ ᱡᱟᱦᱟᱸᱭ ᱠᱚ ᱰᱳᱱᱮᱴ ᱠᱷᱟᱱ, ᱚᱸᱰᱮ ᱠᱷᱚᱱ ᱞᱟᱜᱟᱣ ᱠᱟᱛᱮ ᱞᱟᱜᱟᱣ ᱜᱟᱱᱚᱜᱼᱟ᱾ ᱟᱨ ᱟᱭ ᱰᱳᱱᱮᱴ ᱫᱚ ᱡᱟᱦᱟᱸᱭ ᱢᱟᱱᱮ ᱜᱚᱡ ᱦᱚᱲ ᱴᱷᱮᱱ ᱠᱷᱚᱱ ᱟᱹᱰᱤ ᱥᱚᱦᱚᱡ ᱛᱮᱜᱮ ᱧᱟᱢᱚᱜᱼᱟ, ᱮᱵᱚᱝ ᱚᱱᱟ ᱞᱟᱜᱟᱣ ᱠᱟᱛᱮ ᱦᱚᱸ ᱨᱮᱡᱟᱞᱴ ᱦᱚᱸ ᱵᱷᱟᱜᱮᱭᱟ᱾ ᱟᱫᱚ ᱦᱚᱸᱜᱼᱚ ᱱᱟ ᱯᱨᱚᱥᱤᱰᱤᱭᱚᱨ ᱜᱮᱠᱚ ᱯᱷᱚᱞᱳ ᱠᱟᱫᱟ, ᱯᱟᱸᱡᱟᱭ ᱫᱟᱠᱚ᱾ ᱟᱪᱪᱷᱟ, ᱛᱟᱦᱚᱞᱮ ᱠᱷᱟᱱ ᱡᱟᱦᱟᱸᱢ ᱞᱟᱹᱭ ᱠᱮᱫᱟ ᱟᱢ, ᱚᱱᱟ ᱡᱟᱦᱟᱸ ᱠᱚᱨᱱᱤᱭᱟᱞ ᱯᱳᱨᱥᱚᱱ ᱜᱮ ᱯᱟᱞᱴᱟᱜᱼᱟ, ᱛᱟᱦᱚᱞᱮ ᱠᱷᱟᱱ ᱠᱩᱠᱞᱤ ᱦᱤᱡᱩᱜᱼᱟ, ᱦᱚᱸᱜᱼᱚᱭ ᱡᱮ ᱡᱟᱦᱟᱸᱭ ᱢᱮᱫ ᱫᱟᱱ ᱦᱩᱭᱩᱜ ᱠᱟᱱᱟ, ᱱᱚᱣᱟ ᱫᱚ ᱜᱚᱴᱟ ᱢᱮᱫ ᱫᱚ ᱵᱟᱝ ᱵᱮᱵᱚᱦᱟᱨᱚᱜ ᱠᱟᱱᱟ? ᱵᱟᱝ᱾ ᱠᱷᱟᱹᱞᱤ ᱥᱟᱢᱟᱝ ᱨᱮᱱᱟᱜ ᱦᱮᱸᱫᱮ ᱚᱝᱥᱚ ᱜᱮ? ᱠᱷᱟᱹᱞᱤ ᱦᱮᱸᱫᱮ ᱚᱝᱥᱚ ᱜᱮ᱾ ᱟᱨ ᱥᱟᱹᱨᱤ ᱠᱟᱛᱷᱟ ᱞᱟᱹᱭ ᱛᱮᱫᱚ, ᱟᱵᱚ ᱡᱟᱦᱟᱸ ᱦᱮᱸᱫᱮ ᱦᱮᱸᱫᱮᱧ ᱞᱟᱹᱭᱫᱟ ᱮᱱᱟᱱ ᱠᱷᱚᱱ, ᱚᱱᱟ ᱫᱚ ᱠᱤᱱᱛᱩ ᱦᱮᱸᱫᱮ ᱫᱚ ᱵᱟᱝ ᱦᱮᱸᱫᱮᱭᱟ, ᱚᱱᱟ ᱫᱚ ᱮᱠᱫᱚᱢ ᱥᱚᱪᱪᱷᱚ ᱡᱤᱱᱤᱥ᱾ ᱟᱢ ᱡᱟᱦᱟᱸ ᱦᱮᱸᱫᱮ ᱵᱚᱱ ᱞᱟᱹᱭᱫᱟ, ᱚᱱᱟ ᱫᱚ ᱛᱟᱭᱚᱢ ᱨᱮ ᱟᱨ ᱢᱤᱫᱴᱟᱝ ᱡᱤᱱᱤᱥ ᱢᱮᱱᱟᱜᱼᱟ, ᱡᱟᱦᱟᱸ ᱢᱚᱱᱤ ᱵᱚᱱ ᱞᱟᱹᱭ, ᱦᱩᱰᱤᱧ ᱢᱟᱨᱟᱝᱚᱜ, ᱚᱱᱟ ᱨᱮᱱᱟᱜ ᱨᱚᱝ ᱦᱚᱛᱮᱡ ᱛᱮ ᱱᱚᱣᱟ ᱫᱚ ᱡᱟᱦᱟᱸᱭᱟᱜ ᱡᱮᱢᱚᱱ ᱠᱟᱱ, ᱠᱤᱪᱷᱩ ᱦᱚᱲ ᱵᱟᱝᱵᱚᱱ ᱞᱟᱹᱭᱟ ᱠᱚᱴᱟ ᱜᱮᱭᱟ, ᱩᱱᱤᱭᱟᱜ ᱚᱱᱮ ᱚᱱᱟ ᱫᱚ ᱠᱟᱹᱴᱤᱡ ᱪᱟᱞᱟᱝ ᱨᱚᱝ ᱟᱞᱟᱫᱟ ᱜᱮᱭᱟ᱾ ᱟᱪᱪᱷᱟ᱾ ᱠᱤᱪᱷᱩ ᱵᱮᱥᱤ ᱦᱚᱲ, ᱟᱵᱚ ᱤᱱᱰᱤᱭᱟ ᱠᱚᱫᱚ ᱵᱮᱥᱤᱨ ᱵᱷᱟᱜᱽ ᱦᱚᱲᱟᱜ ᱦᱮᱸᱫᱮ ᱜᱮᱛᱮ, ᱟᱫᱚ ᱚᱱᱟ ᱫᱚ ᱦᱮᱸᱫᱮ ᱜᱮᱵᱚᱱ ᱧᱮᱞ᱾ ᱟᱪᱪᱷᱟ, ᱟᱪᱪᱷᱟ᱾ ᱚᱱᱟ ᱫᱚ ᱦᱮᱸᱫᱮ ᱫᱚ ᱵᱟᱝ ᱦᱮᱸᱫᱮᱭᱟ, ᱚᱱᱟ ᱫᱚ ᱥᱚᱪᱪᱷᱚ ᱡᱤᱱᱤᱥ ᱮᱠᱫᱚᱢ᱾ ᱟᱪᱪᱷᱟ, ᱦᱚᱸᱜᱼᱚᱭ ᱡᱮ ᱟᱭ ᱰᱳᱱᱮᱥᱚᱱ ᱨᱮᱱᱟᱜ ᱥᱮ ᱢᱮᱫ ᱫᱟᱱ ᱨᱮᱱᱟᱜ ᱠᱟᱛᱷᱟ ᱞᱟᱝ ᱜᱟᱞᱢᱟᱨᱟᱣ ᱠᱟᱱᱟ, ᱞᱟᱹᱭ ᱛᱟᱵᱚᱱ ᱢᱮ, ᱡᱷᱚᱛᱚ ᱦᱚᱲ ᱜᱮ ᱢᱮᱫ ᱠᱚ ᱫᱟᱱ ᱫᱟᱲᱮᱭᱟᱜᱼᱟ? ᱢᱮᱫ ᱫᱚ ᱡᱚᱛᱚ ᱦᱚᱲ ᱠᱚ ᱫᱟᱱ ᱫᱟᱲᱮᱭᱟᱜᱼᱟ, ᱛᱚᱵᱮ ᱮᱠᱫᱚᱢ ᱠᱟᱹᱴᱤᱡ ᱜᱤᱫᱽᱨᱟᱹ ᱵᱟᱫ ᱫᱤᱭᱮ ᱟᱨ ᱮᱠᱫᱚᱢ ᱫᱚᱢᱮ ᱵᱚᱭᱮᱥ ᱦᱩᱭ ᱞᱮᱱᱠᱷᱟᱱ ᱦᱟᱲᱟᱢ ᱦᱚᱲ ᱵᱟᱫ ᱫᱤᱭᱮ ᱡᱚᱛᱚ ᱠᱚ ᱫᱟᱱ ᱫᱟᱲᱮᱭᱟᱜᱼᱟ᱾ ᱚᱱᱟ ᱵᱮᱛᱤᱛᱚ ᱦᱚᱸ ᱠᱤᱪᱷᱩ ᱨᱳᱜᱽ ᱣᱟᱞᱟ ᱦᱚᱲ ᱢᱮᱱᱟᱜ ᱠᱚᱣᱟ, ᱡᱮᱢᱚᱱ HIV ᱠᱚᱫᱚ ᱧᱩᱛᱩᱢ ᱠᱚᱫᱚ ᱵᱚᱱ ᱟᱸᱡᱚᱢ ᱠᱟᱜ ᱜᱮᱭᱟ᱾ ᱛᱟᱯᱚᱨᱮ ᱚᱱᱟ ᱦᱮᱯᱟᱴᱟᱭᱴᱤᱥ B, hepatitis C, ᱱᱚᱣᱟ ᱠᱚᱫᱚ ᱚᱸᱰᱮ ᱠᱷᱚᱱ ᱜᱮ ᱟᱨᱚ ᱡᱟᱦᱟᱸᱭ ᱦᱟᱛᱟᱣ ᱮᱫᱟ ᱩᱱᱤ ᱴᱷᱮᱱ ᱦᱮᱡ ᱫᱟᱲᱮᱭᱟᱜᱼᱟ᱾ ᱠᱮᱱᱥᱟᱨ ᱠᱚ? ᱠᱮᱱᱥᱟᱨ, ᱦᱮᱸ, ᱠᱮᱱᱥᱟᱨ ᱨᱮᱦᱚᱸ ᱡᱟᱦᱟᱸᱭ ᱵᱤᱪᱷᱤ ᱫᱷᱚᱨᱚᱱ ᱢᱤᱫᱴᱟᱝ ᱠᱮᱱᱥᱟᱨ ᱦᱩᱭ ᱠᱟᱱ ᱛᱟᱭᱟ, ᱩᱱᱤᱭᱟᱜ ᱢᱮᱫ ᱦᱚᱸ ᱡᱮᱱᱮ ᱥᱩᱱᱮ ᱫᱚ ᱟᱞᱮ ᱫᱚ ᱮᱵᱷᱚᱭᱮᱰ, ᱵᱟᱝᱞᱮ ᱦᱟᱛᱟᱣᱟ᱾ ᱢᱟᱱᱮ ᱮᱴᱟᱜ ᱦᱚᱲ ᱴᱷᱮᱱ ᱞᱟᱜᱟᱣ ᱞᱟᱹᱜᱤᱫ ᱫᱚ ᱚᱱᱟ ᱠᱚᱫᱚ ᱮᱵᱷᱚᱭᱮᱰ ᱦᱩᱭᱩᱜᱼᱟ᱾ ᱩᱱᱠᱩ ᱵᱟᱫ ᱫᱤᱭᱮ ᱵᱟᱹᱠᱤ ᱡᱚᱛᱚ ᱠᱚ ᱮᱢ ᱫᱟᱲᱮᱭᱟᱜᱼᱟ᱾ ᱵᱚᱭᱮᱥ ᱨᱮᱱᱟᱜ ᱠᱳᱱᱳ ᱵᱚᱭᱮᱥ ᱫᱚ ᱚᱱᱮ ᱟᱹᱰᱤ ᱵᱮᱥᱤ 80, 70, 80 ᱠᱷᱚᱱ ᱟᱵᱚ ᱛᱤᱱᱟᱹᱜ ᱜᱮ ᱵᱚᱭᱮᱥ ᱵᱟᱹᱲᱛᱤᱜᱼᱟ, ᱩᱱᱟᱹᱜ ᱜᱮ ᱟᱵᱚᱣᱟᱜ ᱡᱟᱦᱟᱸ ᱠᱚᱨᱱᱤᱭᱟ ᱥᱮ ᱡᱟᱦᱟᱸ ᱦᱮᱸᱫᱮ ᱚᱝᱥᱚ, ᱚᱱᱟ ᱨᱮᱱᱟᱜ ᱦᱚᱸ ᱠᱤᱪᱷᱩ ᱯᱚᱨᱤᱵᱚᱨᱛᱚᱱ ᱦᱩᱭᱩᱜᱼᱟ᱾ ᱟᱫᱚ ᱚᱱᱟ ᱯᱚᱨᱤᱵᱚᱨᱛᱚᱱ ᱟᱹᱰᱤ ᱵᱚᱭᱮᱥ ᱦᱩᱭ ᱞᱮᱱᱠᱷᱟᱱ ᱚᱱᱟ ᱮᱴᱟᱜ ᱡᱟᱭᱜᱟ ᱨᱮ ᱞᱟᱜᱟᱣ ᱠᱟᱛᱮ ᱩᱱᱟᱹᱜ ᱵᱷᱟᱜᱮ ᱪᱮᱦᱨᱟ ᱥᱟᱺᱦᱤᱡ ᱫᱚ ᱵᱟᱝ ᱞᱟᱜᱟᱜᱼᱟ᱾ ᱛᱚ ᱢᱤᱫᱴᱟᱝ ᱦᱚᱲᱤᱧ ᱞᱟᱜᱟᱣᱟᱭ ᱠᱟᱱᱟ, ᱚᱱᱛᱚᱛᱚ 25 ᱵᱚᱪᱷᱚᱨ ᱛᱤᱧ ᱟᱥᱟᱭᱟ ᱱᱚᱣᱟ ᱫᱚ ᱴᱷᱤᱠ ᱴᱷᱟᱠᱮ ᱠᱟᱹᱢᱤᱭᱟ᱾ ᱟᱫᱚ ᱚᱱᱟ ᱦᱚᱛᱮᱡ ᱛᱮ ᱩᱱᱟᱹᱜ ᱦᱟᱲᱟᱢ ᱵᱩᱲᱦᱤ ᱠᱚᱣᱟᱜ ᱫᱚ ᱵᱟᱝ ᱦᱟᱛᱟᱣ ᱦᱩᱭᱩᱜᱼᱟ᱾ ᱟᱨ ᱜᱤᱫᱽᱨᱟᱹ ᱠᱚᱣᱟᱜ ᱫᱚ? ᱜᱤᱫᱽᱨᱟᱹ ᱠᱚᱣᱟᱜ ᱫᱚ ᱮᱠᱫᱚᱢᱮ ᱵᱟᱞᱮ ᱜᱮ ᱠᱷᱟᱱ ᱚᱱᱟ ᱫᱚ ᱵᱟᱝ ᱜᱟᱱᱚᱜᱼᱟ᱾ ᱢᱚᱴᱟᱢᱩᱴᱤ 4-5 ᱵᱚᱪᱷᱚᱨ ᱯᱚᱨᱮ ᱠᱷᱚᱱ ᱫᱚ ᱜᱟᱱᱚᱜᱼᱟ᱾ ᱜᱟᱱᱚᱜᱼᱟ᱾ ᱦᱟᱛᱟᱣ ᱜᱟᱱᱚᱜᱼᱟ᱾ ᱰᱟᱠᱛᱟᱨ ᱵᱟᱹᱵᱩ, ᱢᱮᱫ ᱫᱟᱱ ᱵᱟᱠᱷᱨᱟ ᱛᱮ ᱟᱹᱰᱤ ᱱᱟᱯᱟᱭ ᱠᱟᱛᱷᱟ ᱠᱚᱢ ᱞᱟᱹᱭᱮᱫ ᱛᱟᱵᱚᱱᱟ᱾ ᱜᱟᱞᱢᱟᱨᱟᱣ ᱨᱮᱱᱟᱜ ᱯᱳᱭᱞᱳ ᱦᱟᱹᱴᱤᱧ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱟᱨᱦᱚᱸ ᱧᱟᱯᱟᱢ ᱦᱩᱭᱩᱜᱼᱟ ᱫᱚᱥᱟᱨ ᱦᱟᱹᱴᱤᱧ ᱨᱮ᱾ ᱯᱳᱭᱞᱳ ᱦᱟᱹᱴᱤᱧ ᱨᱮᱫᱚ ᱢᱟ ᱟᱞᱮ ᱯᱟᱦᱴᱟ ᱠᱷᱚᱱ ᱡᱚᱦᱟᱨ᱾ ᱦᱮᱸ, ᱡᱚᱦᱟᱨ ᱜᱮ᱾ ᱢᱮᱫ ᱫᱟᱱ ᱵᱟᱵᱚᱫ ᱛᱮ ᱰᱚᱠᱴᱚᱨ ᱥᱚᱱᱛᱳᱥ ᱠᱩᱢᱟᱨ ᱥᱚᱨᱮᱱ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫᱟ᱾ ᱠᱩᱠᱞᱤ ᱨᱮᱫᱚ ᱛᱟᱦᱮᱸ ᱠᱟᱱᱟᱭ ᱯᱚᱨᱤᱢᱚᱞ ᱦᱮᱢᱵᱽᱨᱚᱢ᱾ ᱛᱮᱦᱮᱧ ᱫᱚᱯᱮ ᱟᱸᱡᱚᱢ ᱠᱮᱫᱟ ᱯᱳᱭᱞᱳ ᱦᱟᱹᱴᱤᱧ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱢᱩᱝᱞᱤ ᱢᱩᱨᱢᱩ ᱟᱨ ᱥᱟᱫᱷᱩᱢᱩᱱᱤ ᱥᱚᱨᱮᱱ᱾ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱩᱝᱞᱤ ᱢᱩᱨᱢᱩ ᱟᱨ ᱥᱟᱫᱷᱩᱢᱩᱱᱤ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾